ᱥᱮᱛᱟᱜ ᱡᱚᱦᱟᱨ᱾ ᱟᱯᱮ ᱡᱚᱛᱚ ᱠᱚ ᱥᱟᱱᱟᱢ ᱟᱵᱚᱣᱟᱜ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱯᱷᱟᱭᱱᱟᱞᱤ ᱛᱮᱦᱮᱧ ᱫᱚ ᱯᱮᱭᱟ ᱰᱨᱮ ᱵᱷᱤᱰᱤᱭᱳ ᱨᱮᱭᱟᱜ ᱟᱯᱰᱮᱴ ᱞᱟᱹᱭ ᱠᱟᱛᱮ ᱦᱮᱡ ᱠᱟᱱᱟ᱾ ᱛᱚ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱵᱚᱱ ᱧᱮᱞᱟ᱾ ᱫᱤᱱᱟᱹᱢ ᱛᱤᱠᱤᱱ ᱵᱮᱲᱟ ᱨᱮ ᱟᱢ ᱜᱮᱛᱤᱧ ᱛᱟᱺᱜᱤ ᱠᱟᱢ, ᱟᱥᱟᱲ ᱵᱚᱸᱜᱟ ᱡᱟᱹᱯᱩᱫ ᱛᱤᱧ ᱞᱚᱦᱚᱫᱚᱜ ᱠᱟᱱ᱾ ᱢᱚᱱᱮ ᱵᱟᱭ ᱢᱟᱱᱟᱜᱼᱟ, ᱡᱤᱣᱤ ᱟᱢ ᱨᱮ ᱴᱟᱱᱟᱜᱼᱟ, ᱪᱤᱠᱟᱹᱧ ᱟᱠᱚᱴᱟ ᱱᱚᱣᱟ ᱡᱩᱣᱟᱹᱱ ᱢᱚᱱᱮ᱾ ᱢᱚᱱᱮ ᱵᱟᱭ ᱢᱟᱱᱟᱜᱼᱟ, ᱡᱤᱣᱤ ᱟᱢ ᱨᱮ ᱴᱟᱱᱟᱜᱼᱟ, ᱪᱤᱠᱟᱹᱧ ᱟᱠᱚᱴᱟ ᱱᱚᱣᱟ ᱡᱩᱣᱟᱹᱱ ᱢᱚᱱᱮ᱾ ᱦᱟᱱᱮ ᱠᱩᱰᱟᱹᱢ ᱪᱷᱟᱴᱠᱟ ᱠᱷᱚᱱ ᱤᱧ ᱫᱚ ᱜᱷᱟᱱᱤᱧ ᱠᱚᱭᱚᱜᱟ, ᱚᱠᱟᱨᱮ ᱢᱮᱱᱟᱢ ᱪᱮᱠᱟ ᱵᱟᱝ ᱜᱮᱢ ᱧᱮᱞᱟ᱾ ᱚᱠᱛᱚ ᱦᱚᱸᱭ ᱯᱚᱞᱚᱢ ᱮᱱ, ᱫᱤᱱ ᱦᱚᱸ ᱛᱚ ᱯᱟᱨᱚᱢ ᱮᱱ, ᱵᱟᱝ ᱜᱮᱢ ᱧᱮᱞᱮᱱ, ᱳ ᱦᱟᱭ ᱧᱟᱯᱟᱢ ᱴᱷᱟᱶ ᱨᱮ᱾ ᱚᱠᱛᱚ ᱦᱚᱸᱭ ᱯᱚᱞᱚᱢ ᱮᱱ, ᱫᱤᱱ ᱦᱚᱸ ᱛᱚ ᱯᱟᱨᱚᱢ ᱮᱱ, ᱵᱟᱝ ᱜᱮᱢ ᱧᱮᱞᱮᱱ, ᱳ ᱦᱟᱭ ᱧᱟᱯᱟᱢ ᱴᱷᱟᱶ ᱨᱮ᱾ ᱱᱤᱛᱚᱜ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱟᱥᱟᱲ ᱵᱚᱸᱜᱟ᱾ ᱟᱨ ᱠᱟᱥᱴ ᱞᱮᱠᱟᱛᱮ ᱫᱚᱠᱤᱱ ᱠᱟᱹᱢᱤ ᱠᱟᱫᱟ ᱨᱳᱢᱤᱭᱳ ᱵᱟᱥᱠᱮ ᱥᱟᱶᱛᱮ ᱩᱨᱢᱤᱞᱟ ᱢᱟᱨᱟᱱᱰᱤ, ᱟᱨ ᱥᱤᱝᱜᱟᱨ ᱞᱮᱠᱟᱛᱮ ᱫᱚ ᱵᱤᱨᱟᱞᱟᱞ ᱵᱮᱥᱨᱟ ᱥᱟᱶᱛᱮ ᱱᱤᱨᱢᱟᱞᱟ ᱠᱤᱥᱠᱩ᱾ ᱥᱮᱨᱮᱧ ᱫᱚ ᱚᱞ ᱠᱟᱫᱟ ᱵᱤᱨᱟᱞᱟᱞ ᱵᱮᱥᱨᱟ, ᱟᱨ ᱰᱟᱭᱨᱮᱠᱴᱚᱨ ᱞᱮᱠᱟᱛᱮ ᱫᱚ ᱨᱟᱡᱮᱱᱫᱨᱚ ᱵᱮᱥᱨᱟ, ᱟᱨ ᱠᱳᱨᱤᱭᱳᱜᱨᱟᱯᱷᱤ ᱞᱮᱠᱟᱛᱮ ᱫᱚ ᱨᱟᱡᱮᱱᱫᱨᱚ ᱵᱮᱥᱨᱟ᱾ ᱟᱨ ᱱᱚᱣᱟ ᱨᱮᱭᱟᱜ ᱯᱨᱚᱢᱳᱥᱚᱱ ᱵᱷᱤᱰᱤᱭᱳ ᱫᱚ ᱩᱯᱟᱞ ᱯᱷᱤᱞᱢ ᱯᱨᱚᱰᱟᱠᱥᱚᱱ ᱤᱭᱩᱴᱩᱵᱽ ᱪᱮᱱᱮᱞ ᱨᱮᱠᱚ ᱟᱲᱟᱜ ᱠᱟᱫᱟ, ᱟᱨ ᱯᱷᱩᱞ ᱵᱷᱤᱰᱤᱭᱳ ᱩᱯᱟᱞ ᱯᱷᱤᱞᱢᱥ ᱤᱭᱩᱴᱩᱵᱽ ᱪᱮᱱᱮᱞ ᱨᱮᱜᱮ ᱠᱚ ᱟᱲᱟᱜᱟ᱾ ᱛᱚ ᱡᱟᱦᱟᱸᱭ ᱠᱚ ᱱᱚᱣᱟ ᱨᱮᱭᱟᱜ ᱯᱨᱳᱢᱳ ᱵᱷᱤᱰᱤᱭᱳ ᱵᱟᱯᱮ ᱧᱮᱞ ᱠᱟᱫᱟ, ᱛᱚ ᱞᱟᱛᱟᱨ ᱞᱤᱝᱠ ᱰᱤᱥᱠᱨᱤᱯᱥᱚᱱ ᱨᱮ ᱮᱢ ᱠᱟᱜᱼᱟ, ᱛᱚ ᱚᱸᱰᱮ ᱠᱷᱚᱱ ᱟᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ᱾ ᱱᱟᱣᱟ ᱵᱟᱯᱞᱟ ᱵᱟᱹᱦᱩ ᱠᱩᱲᱤ, ᱵᱟᱝ ᱫᱚ ᱚᱞᱚᱜ, ᱵᱟᱝ ᱫᱚ ᱠᱟᱱᱟᱢ ᱠᱟᱹᱢᱤ ᱠᱩᱲᱤ, ᱡᱟᱶᱟᱭ ᱚᱲᱟᱜ ᱠᱟᱱ ᱛᱮᱫᱚ ᱱᱟᱞᱚᱢ ᱵᱚᱛᱚᱨ᱾ ᱜᱚᱜᱚ ᱵᱚᱫᱚᱞ ᱜᱚᱜᱚ ᱢᱮᱱᱟᱭ, ᱵᱟᱵᱟ ᱵᱚᱫᱚᱞ ᱵᱟᱵᱟ ᱢᱮᱱᱟᱭ, ᱱᱤᱛ ᱠᱷᱚᱱ ᱫᱚ ᱡᱟᱶᱟᱭ ᱚᱲᱟᱜ ᱜᱮᱛᱟᱢ ᱡᱟᱱᱟᱢ, ᱡᱟᱶᱟᱭ ᱚᱲᱟᱜ ᱜᱮᱛᱟᱢ ᱡᱟᱱᱟᱢ ᱚᱲᱟᱜ᱾ ᱡᱟᱦᱟᱸ ᱵᱷᱤᱰᱤᱭᱳ ᱠᱞᱤᱯ ᱱᱤᱛᱚᱜ ᱵᱚᱱ ᱧᱮᱞ ᱠᱮᱫᱟ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱟᱠᱟᱫᱟ ᱱᱟᱣᱟ ᱵᱟᱯᱞᱟ ᱵᱟᱹᱦᱩ ᱠᱩᱲᱤ᱾ ᱠᱟᱥᱴ ᱞᱮᱠᱟᱛᱮ ᱪᱚᱱᱫᱨᱟᱭ ᱦᱟᱸᱥᱫᱟ ᱥᱟᱶᱛᱮ ᱯᱚᱧᱪᱚᱢᱤ᱾ ᱥᱮᱨᱮᱧ ᱠᱟᱫᱟ ᱡᱚᱭᱚᱱᱛᱟ ᱢᱩᱨᱢᱩ, ᱥᱮᱨᱮᱧ ᱫᱚ ᱚᱞ ᱠᱟᱫᱟ ᱡᱚᱭᱚᱱᱛᱟ ᱢᱩᱨᱢᱩ ᱟᱨ ᱢᱤᱭᱩᱡᱤᱠ ᱫᱚ ᱮᱢ ᱠᱟᱫᱟ ᱡᱚᱭᱚᱱᱛᱟ ᱢᱩᱨᱢᱩ ᱥᱴᱩᱰᱤᱭᱳ, ᱜᱟᱡᱚᱞ, ᱢᱟᱞᱫᱟ ᱨᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱵᱟᱯᱟᱱ ᱢᱩᱨᱢᱩ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱨᱤᱞᱤᱡᱟ, ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜ ᱛᱟᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱟᱞᱮ ᱠᱚᱲᱟ ᱧᱮᱞᱛᱮ ᱱᱟᱯᱮ ᱱᱟᱛᱩ ᱥᱟᱸᱜᱟᱛ ᱠᱩᱲᱤ ᱯᱮ ᱩᱢᱡᱷᱟᱹᱣ ᱟᱠᱟᱱ᱾ ᱟᱞᱮ ᱠᱚᱲᱟ ᱧᱮᱞᱛᱮ ᱱᱟᱯᱮ ᱱᱟᱛᱩ ᱥᱟᱸᱜᱟᱛ ᱠᱩᱲᱤ ᱯᱮ ᱩᱢᱡᱷᱟᱹᱣ ᱟᱠᱟᱱ᱾ ᱱᱤᱛᱚᱜ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱜᱼᱟ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱟᱞᱮ ᱠᱚᱲᱟ ᱧᱮᱞᱛᱮ᱾ ᱠᱟᱥᱴ ᱞᱮᱠᱟᱛᱮ ᱫᱤᱱᱮᱥ MSDR and ᱟᱥᱟ ᱠᱤᱨᱚᱱ ᱴᱩᱰᱩ, ᱰᱟᱭᱨᱮᱠᱴᱚᱨ ᱞᱮᱠᱟᱛᱮ ᱫᱮᱣ ᱥᱚᱨᱮᱱ, ᱯᱨᱚᱰᱭᱩᱥᱟᱨ ᱞᱮᱠᱟᱛᱮ ᱡᱚᱦᱟᱨ ᱚᱯᱷᱤᱥᱤᱭᱟᱞ, ᱟᱨ ᱞᱟᱭᱨᱤᱠᱥ ᱚᱞ ᱠᱟᱫᱟ ᱥᱟᱱᱤ ᱴᱩᱰᱩ, ᱟᱨ ᱥᱤᱝᱜᱟᱨ ᱫᱚ ᱨᱟᱡᱩ ᱥᱚᱨᱮᱱ ᱥᱟᱶᱛᱮ ᱜᱩᱰᱰᱤ ᱦᱮᱢᱵᱨᱚᱢ᱾